ᱟᱫᱚ ᱠᱳᱨᱳᱱᱟ ᱟᱡᱟᱨ ᱦᱮᱡ ᱟᱠᱟᱱᱟ᱾ ᱫᱷᱟᱹᱨᱛᱤ ᱨᱮᱱ ᱡᱷᱚᱛᱚ ᱰᱟᱠᱛᱟᱨ ᱠᱚ ᱡᱷᱚᱛᱚ ᱠᱚ ᱞᱟᱹᱭ ᱞᱮᱫᱟ, "ᱵᱟᱹᱵᱩ, ᱟᱫᱚ ᱱᱚᱝᱠᱟ ᱥᱩᱨ ᱥᱩᱯᱩᱨ ᱱᱚᱜᱼᱚᱭ ᱠᱚ ᱫᱩᱲᱩᱵ ᱟᱠᱟᱱ ᱫᱚ ᱵᱟᱝ ᱜᱟᱱᱚᱜᱼᱟ, 2 ᱢᱤᱴᱟᱨ ᱪᱷᱟᱲᱟ ᱪᱷᱟᱲᱟ ᱛᱟᱦᱮᱱ ᱯᱮ᱾" ᱛᱟᱦᱮᱸ ᱦᱚᱸᱵᱚ ᱛᱟᱦᱮᱸ ᱠᱟᱱᱟ᱾ ᱯᱮᱲᱟᱭ ᱦᱮᱡ ᱮᱱᱟ ᱢᱤᱫᱴᱮᱱ, ᱡᱩᱫᱤ ᱦᱤᱡᱩᱜ ᱟᱭ ᱱᱟᱝ ᱯᱮᱲᱟ, ᱟᱵᱚ ᱫᱚ ᱞᱚᱴᱟ ᱫᱟᱜ ᱮᱢ ᱩᱰᱩᱠ ᱟᱫᱮᱭᱟ ᱱᱩᱱᱟᱹᱜ ᱪᱷᱟᱲᱟ ᱨᱮ, ᱟᱨ ᱱᱚᱰᱮ ᱠᱷᱚᱱᱮᱢ ᱜᱚᱰ ᱟᱫᱮᱭᱟ, ᱯᱮᱲᱟ ᱟᱹᱰᱤ ᱨᱟᱹᱥᱠᱟᱹᱭᱮᱱᱟᱭ, ᱵᱟᱝ ᱞᱚᱴᱟ ᱫᱟᱜ ᱠᱚ ᱟᱹᱜᱩ ᱟᱹᱫᱤᱧᱟ᱾ ᱫᱩ ᱫᱤᱠᱩ ᱚᱲᱟᱜ ᱪᱟᱞᱟᱜ ᱢᱮ, ᱪᱮᱫ ᱞᱮᱠᱟᱭ ᱜᱚᱰᱟᱭᱟ? ᱩᱱᱤ ᱞᱟᱹᱭᱫᱟᱭ, ᱩᱱᱤ ᱫᱚ ᱢᱟᱢᱚ ᱦᱚᱧᱦᱟᱨᱤᱧ ᱦᱩᱭᱩᱜᱼᱟ, ᱪᱮᱫ ᱞᱮᱠᱟᱧ ᱜᱚᱰᱟᱭᱟ? ᱩᱱᱤ ᱫᱚ ᱢᱟᱨᱟᱝ ᱡᱟᱞᱟᱭᱮᱱᱟ, ᱥᱮ ᱡᱟᱦᱟᱱᱟᱜ ᱜᱮ ᱦᱩᱭᱩᱜ ᱮ, ᱚᱱᱠᱟᱱᱤᱡ ᱢᱟᱹᱱᱤᱡ ᱯᱮᱲᱟ ᱦᱮᱡ ᱟᱠᱟᱱᱟ᱾ ᱩᱱᱤ ᱪᱟᱞᱟᱣ ᱠᱟᱛᱮ ᱡᱟᱸᱜᱟᱭ ᱡᱚᱴᱮᱫ ᱛᱟᱭᱟ᱾ ᱠᱳᱨᱳᱱᱟ ᱨᱮᱭᱟᱜ ᱠᱟᱛᱷᱟ ᱟᱸᱡᱚᱢᱮᱱᱟ, ᱟᱨ ᱵᱟᱭ ᱡᱚᱴᱮᱫ ᱞᱮᱠᱷᱟᱱ ᱵᱟᱭ ᱜᱟᱱ ᱠᱟᱫᱟ᱾ ᱦᱟᱹᱱᱤ ᱦᱚᱸᱭ ᱞᱟᱹᱭᱟ, "ᱠᱚᱴᱷᱤᱱ ᱡᱟᱹᱛ ᱠᱟᱱᱟ ᱠᱚ ᱵᱟᱵᱟ ᱟᱵᱚᱨᱮᱱ ᱯᱮᱲᱟ ᱫᱚ, ᱟᱵᱚᱣᱟᱜ ᱟᱹᱨᱤ ᱜᱮ ᱵᱟᱠᱚ ᱵᱟᱲᱟᱭᱟ᱾" ᱩᱱᱤ ᱦᱚᱸᱭ ᱞᱟᱹᱭᱟ ᱚᱱᱠᱟ ᱟᱠᱚᱣᱟᱜ ᱟᱹᱨᱤ, ᱟᱨ ᱟᱠᱚᱣᱟᱜ ᱟᱹᱨᱤ ᱛᱮ ᱪᱟᱞᱟᱣ ᱞᱮᱱᱠᱷᱟᱱ ᱚᱱᱟ ᱠᱳᱨᱳᱱᱟ ᱫᱚ ᱚᱱᱠᱟ ᱠᱚ ᱞᱟᱹᱭ ᱠᱟᱣᱟᱫ ᱢᱮᱭᱟ, ᱚᱱᱟ ᱫᱚ ᱵᱷᱟᱭᱳᱞᱮᱴ ᱦᱩᱭᱩᱜ ᱛᱟᱢᱟ, ᱚᱪᱚᱜ ᱞᱮᱵᱫᱟ ᱜᱤᱰᱤ ᱦᱩᱭᱩᱜ ᱛᱟᱢᱟ᱾ ᱟᱨ ᱟᱵᱚᱣᱟᱜ ᱫᱚ ᱞᱮᱵᱫᱟ ᱜᱤᱰᱤ ᱫᱚ ᱵᱟᱝ ᱦᱩᱭ ᱞᱮᱱᱟ᱾ ᱪᱟᱞᱟᱜ ᱯᱮ ᱤᱝᱨᱮᱡᱽ ᱫᱤᱥᱚᱢ, ᱤᱝᱨᱮᱡᱽ ᱫᱤᱥᱚᱢ ᱨᱮ ᱩᱱᱟᱹᱜ ᱚᱞᱚᱜ ᱠᱚ ᱵᱟᱲᱟᱭᱟ, ᱩᱱᱟᱹᱜ ᱠᱚ ᱠᱤᱥᱟᱹᱬ ᱟᱠᱟᱱᱟ᱾ ᱩᱠᱩᱨ ᱩᱱᱠᱩ ᱨᱮᱱ ᱵᱟᱵᱟ ᱛᱟᱠᱚ ᱫᱚ ᱱᱚᱣᱟ ᱟᱹᱨᱤ ᱫᱚ ᱵᱟᱠᱚ ᱛᱮᱫ ᱦᱚᱴᱚᱣᱟᱫ ᱠᱚᱣᱟ᱾ ᱯᱮᱲᱟ ᱠᱚ ᱦᱮᱡ ᱞᱮᱱᱠᱷᱟᱱ ᱪᱩᱨᱢᱟᱨ, ᱱᱚᱰᱮ ᱛᱤᱱᱟᱹᱜ ᱯᱮ ᱦᱮᱡ ᱟᱠᱟᱱᱟ, ᱡᱷᱚᱛᱚ ᱠᱷᱚᱱ ᱡᱷᱚᱛᱚ ᱦᱚᱲ ᱥᱟᱝ ᱦᱮᱱᱰᱥᱮᱠ ᱠᱟᱛᱮᱧ ᱯᱟᱨᱚᱢ ᱠᱚᱣᱟ, ᱵᱟᱝᱢᱟ ᱯᱮᱲᱟᱧ ᱫᱟᱨᱟᱢ ᱠᱮᱫ ᱠᱚᱣᱟ᱾ ᱛᱤ ᱛᱤ ᱵᱟᱹᱧ ᱧᱟᱯᱟᱢ ᱞᱮᱱᱠᱷᱟᱱ, ᱵᱟᱹᱧ ᱦᱮᱱᱰᱥᱮᱠ ᱞᱮᱠᱷᱟᱱ ᱫᱚ ᱜᱟᱱ ᱜᱮ ᱵᱟᱝ ᱦᱩᱭ ᱜᱟᱱ ᱞᱮᱱ ᱛᱤᱧᱟ᱾ ᱟᱵᱚᱣᱟᱱ ᱫᱚ ᱱᱚᱰᱮ ᱠᱚ ᱦᱮᱡ ᱟᱠᱟᱱᱟ, ᱪᱷᱟᱲᱟ ᱪᱷᱟᱲᱟ ᱠᱚ ᱫᱩᱲᱩᱵ ᱟᱠᱟᱱᱟ, ᱱᱚᱰᱮ ᱠᱷᱚᱱ ᱡᱷᱚᱛᱚᱧ ᱡᱚᱦᱟᱨ ᱤᱫᱤᱭᱟᱠᱚ ᱠᱟᱱᱟ, ᱥᱮᱧ ᱜᱚᱰ ᱤᱫᱤᱭᱟᱠᱚ ᱠᱟᱱᱟ᱾ ᱚᱠᱚᱭ ᱯᱮᱲᱟ ᱦᱚᱸ ᱵᱟᱠᱚ ᱞᱟᱹᱭᱟ, "ᱵᱟᱭ ᱡᱚᱦᱟᱨᱟᱫ ᱞᱮᱭᱟ, ᱵᱟᱭ ᱩᱰᱩᱠ ᱞᱮᱱᱟ, ᱵᱟᱭ ᱜᱚᱰᱟᱫ ᱞᱮᱭᱟ" ᱢᱮᱱᱛᱮ᱾ ᱟᱨ ᱩᱱᱠᱩ ᱫᱚ ᱚᱱᱟ ᱵᱟᱭ ᱦᱮᱱᱰᱥᱮᱠ ᱞᱮᱠᱷᱟᱱ ᱵᱟᱭ ᱜᱟᱱ ᱞᱮᱫᱟ᱾ ᱟᱨ ᱛᱩᱲᱩᱠ ᱠᱚ ᱡᱚᱠᱷᱚᱱ ᱠᱚ ᱦᱤᱡᱩᱜᱼᱟ, ᱩᱱᱠᱩ ᱢᱟ ᱜᱟᱛᱮ ᱧᱚᱜ ᱫᱚ ᱯᱳᱭᱞᱳ ᱵᱟᱵᱟ ᱢᱟ ᱦᱟᱯᱲᱟᱢ ᱞᱮᱱᱠᱷᱟᱱ ᱜᱟᱱ ᱜᱮ ᱵᱟᱝ ᱜᱟᱱ ᱞᱮᱱᱟ᱾ ᱪᱮᱫ ᱯᱮᱲᱟ ᱜᱮ ᱵᱟᱭ ᱯᱮᱲᱟ ᱞᱤᱫᱤᱧ ᱫᱚ, ᱧᱮᱞ ᱜᱮ ᱵᱟᱭ ᱧᱮᱞ ᱪᱤᱱᱦᱟᱹᱣ ᱞᱤᱫᱤᱧ ᱫᱚ᱾ ᱵᱮᱨᱮᱫ ᱤᱧ ᱫᱚ ᱤᱭᱟᱹ ᱠᱷᱚᱱ, ᱪᱮᱭᱟᱨ ᱠᱷᱚᱱᱤᱧ ᱵᱮᱨᱮᱫ ᱮᱱᱟ, ᱟᱡ ᱫᱚ ᱦᱟᱱᱛᱮ ᱦᱟᱸᱰᱮ ᱠᱷᱚᱱ ᱜᱮ ᱛᱟᱦᱮᱸᱭᱮᱱ ᱫᱚᱭ᱾ ᱵᱟᱝ ᱜᱟᱱᱚᱜ ᱠᱟᱱ ᱛᱟᱠᱚᱣᱟ᱾ ᱟᱵᱚᱨᱮᱱ ᱦᱟᱯᱲᱟᱢ ᱠᱚ ᱛᱟᱦᱞᱮ ᱱᱤᱦᱟᱹᱛ ᱩᱱᱠᱩᱣᱟᱜ ᱰᱟᱦᱟᱨ ᱛᱮ ᱡᱩᱫᱤ ᱛᱟᱲᱟᱢ ᱵᱚ ᱢᱚᱱᱮᱭᱟ, ᱟᱵᱚᱨᱮᱱ ᱦᱟᱯᱲᱟᱢ ᱠᱚᱫᱚ ᱛᱟᱦᱞᱮ ᱪᱮᱫ ᱠᱚ ᱪᱤᱠᱟᱹ ᱞᱮᱫᱟ? ᱧᱮᱞ ᱠᱚ ᱪᱮᱫ ᱠᱚᱣᱟ ᱵᱚ, ᱩᱱᱠᱩ ᱚᱠᱟ ᱠᱚ ᱪᱤᱱᱛᱟᱹ ᱛᱤᱭᱳᱜ ᱞᱮᱫᱟ, ᱟᱵᱚᱨᱮᱱ ᱦᱟᱯᱲᱟᱢ ᱠᱚ ᱚᱱᱟ ᱠᱷᱚᱱ ᱟᱹᱰᱤ ᱪᱮᱛᱟᱱ ᱨᱮᱠᱚ ᱛᱟᱦᱮᱸ ᱠᱟᱱᱟ᱾ ᱢᱤᱫ ᱫᱤᱱ ᱱᱚᱝᱠᱟᱱᱟᱜ ᱦᱩᱭ ᱫᱟᱲᱮᱭᱟᱜᱼᱟ ᱪᱚ ᱵᱟᱝ ᱦᱩᱭᱩᱜ ᱪᱚ, ᱟᱹᱨᱤ ᱫᱚᱦᱚ ᱟᱠᱟᱫᱟᱭ᱾ ᱚᱱᱟ ᱟᱹᱨᱤ ᱨᱮ ᱟᱨᱚ ᱧᱮᱞ ᱠᱚᱯᱮ, ᱦᱟᱯᱲᱟᱢ ᱠᱚ ᱟᱵᱚᱨᱮᱱ ᱪᱮᱫ ᱠᱚ ᱤᱭᱟᱹ ᱠᱟᱱᱟ, ᱟᱭᱳ ᱦᱚᱲᱮ ᱪᱟᱞᱟᱣ ᱮᱱᱟ, ᱚᱲᱟᱜ ᱵᱷᱤᱛᱨᱤ ᱯᱮᱲᱟ ᱠᱚ ᱦᱮᱡ ᱟᱠᱟᱱᱟ, ᱯᱟᱨᱠᱚᱢᱮ ᱵᱮᱫᱟᱫ ᱠᱚ, ᱪᱮᱭᱟᱨᱮ ᱵᱮᱫᱟᱫ ᱠᱚ, ᱱᱮᱛᱟᱨ ᱫᱚ ᱯᱟᱨᱠᱚᱢ ᱦᱚᱸ ᱵᱮᱥᱤ ᱫᱚ ᱵᱟᱹᱱᱩᱜ ᱛᱟᱵᱚᱣᱟ, ᱪᱮᱭᱟᱨ ᱠᱚᱜᱮ ᱵᱮᱥᱤ᱾ ᱪᱮᱭᱟᱨ ᱨᱮ ᱫᱩᱲᱩᱵ ᱮᱱᱟ ᱠᱚ, ᱟᱭᱳᱭ ᱟᱹᱜᱩᱣᱟᱫ ᱠᱚᱣᱟ ᱱᱟᱝ, ᱥᱮ ᱢᱟᱹᱭᱮ ᱟᱹᱜᱩᱣᱟᱫ ᱠᱚᱣᱟ, ᱥᱮ ᱵᱟᱹᱦᱩ ᱜᱤᱫᱽᱨᱟᱹᱭ ᱟᱹᱜᱩᱣᱟᱫ ᱠᱚᱣᱟ ᱱᱟᱝ ᱞᱚᱴᱟ ᱫᱟᱜ, ᱜᱚᱰᱟᱫ ᱠᱚᱣᱟᱭ᱾ ᱫᱤᱠᱩ ᱚᱲᱟᱜ ᱪᱟᱞᱟᱜ ᱯᱮ, ᱛᱩᱲᱩᱠ ᱚᱲᱟᱜ ᱪᱟᱞᱟᱜ ᱯᱮ, ᱠᱷᱨᱤᱥᱴᱟᱱ ᱚᱲᱟᱜ ᱪᱟᱞᱟᱜ ᱯᱮ, ᱢᱟᱱᱮ ᱜᱚᱴᱟ ᱵᱷᱟᱨᱚᱛ ᱫᱤᱥᱚᱢ ᱫᱟᱬᱟᱱ ᱯᱮ ᱫᱚ ᱵᱟᱝ, ᱜᱚᱴᱟ ᱫᱷᱟᱹᱨᱛᱤ ᱫᱟᱬᱟᱱ ᱯᱮ᱾ ᱚᱠᱟᱨᱮ ᱞᱚᱴᱟ ᱫᱟᱜ ᱠᱚ ᱟᱹᱜᱩ ᱟᱠᱚ ᱠᱟᱱᱟ ᱯᱮᱲᱟ, ᱢᱟᱥᱮ ᱞᱟᱹᱭ ᱯᱮ᱾ ᱟᱫᱚ ᱯᱮ ᱞᱟᱹᱭᱟ, ᱚᱱᱟ ᱫᱚ ᱥᱮᱫᱟᱭᱟᱜ ᱠᱟᱱᱟ, ᱱᱩᱠᱩ ᱪᱮᱫ ᱫᱚᱨᱠᱟᱨ ᱠᱟᱱᱟ ᱞᱚᱴᱟ ᱫᱟᱜ ᱟᱹᱜᱩ ᱨᱮᱭᱟᱜ? ᱠᱳᱞᱠᱟᱛᱟ ᱵᱟᱡᱟᱨ ᱨᱮ ᱥᱮ ᱫᱤᱞᱞᱤ ᱵᱟᱡᱟᱨ ᱨᱮ ᱟᱵᱚᱨᱮᱱ ᱦᱚᱲ ᱦᱚᱸ ᱱᱤᱛᱚᱜ ᱫᱚ ᱚᱱᱟ ᱠᱟᱛᱷᱟ ᱠᱚ ᱞᱟᱹᱭ ᱮᱫᱟ᱾ ᱟᱵᱚᱨᱮᱱ ᱦᱟᱯᱲᱟᱢ ᱫᱚᱠᱚ ᱵᱟᱲᱟᱭᱟ ᱞᱚᱴᱟ ᱫᱟᱜ ᱪᱮᱫᱟᱜ ᱤᱧ ᱥᱩᱨ ᱟᱫᱮᱭᱟ᱾ ᱢᱟᱹᱱ ᱢᱟ ᱢᱟᱹᱱ ᱠᱟᱱ ᱜᱮ, ᱚᱱᱟ ᱦᱚᱸ ᱫᱷᱚᱨᱚᱢ ᱞᱚᱴᱟ ᱫᱟᱜ ᱦᱚᱸᱵᱚ ᱢᱮᱛᱟᱜ ᱠᱟᱱᱟ᱾ ᱢᱮᱱᱠᱷᱟᱱ ᱚᱱᱟ ᱥᱟᱶᱛᱮ ᱩᱱᱤ ᱵᱟᱹᱵᱩ ᱜᱤᱫᱽᱨᱟᱹ ᱥᱮ ᱢᱟᱹᱭ ᱜᱤᱫᱽᱨᱟᱹ ᱚᱠᱚᱭ ᱯᱮᱲᱟᱭ ᱦᱮᱡ ᱟᱠᱟᱱ ᱫᱚ, ᱪᱟᱞᱟᱣ ᱮᱱᱟᱭ, ᱡᱟᱸᱜᱟ ᱟᱹᱨᱩᱵ ᱦᱮᱡ ᱮᱱᱟ᱾ ᱱᱤᱭᱟᱹ ᱛᱚᱯᱮ ᱧᱮᱞ ᱴᱷᱤᱠᱟᱹᱭᱮᱫᱟ, ᱡᱟᱸᱜᱟ ᱡᱚᱠᱷᱚᱱ ᱟᱹᱨᱩᱵ ᱮᱱᱟ, ᱡᱟᱸᱜᱟ ᱫᱚ ᱠᱟᱹᱡ ᱮ ᱯᱷᱟᱨᱪᱟᱭᱮᱱ ᱛᱟᱭᱟ᱾ ᱚᱠᱟ ᱞᱮᱠᱟ ᱫᱷᱩᱲᱤ ᱛᱟᱦᱮᱸ ᱠᱟᱱ ᱛᱟᱭᱟ, ᱚᱱᱟ ᱠᱷᱚᱱ ᱫᱚᱭ ᱯᱷᱟᱨᱪᱟᱭᱮᱱᱟ᱾ ᱢᱟ ᱟᱫᱚ ᱚᱲᱟᱜ ᱨᱮ ᱵᱚᱞᱚᱱ ᱢᱮ᱾ ᱚᱱᱟ ᱠᱷᱚᱱ ᱦᱚᱸ ᱡᱷᱚᱛᱚ ᱠᱷᱚᱱ ᱢᱟᱨᱟᱝ ᱠᱟᱹᱢᱤ ᱩᱰᱩᱠ ᱠᱮᱫᱟᱭ ᱱᱟᱝ ᱱᱚᱣᱟ ᱞᱚᱴᱟ ᱫᱟᱜ ᱛᱮ᱾ ᱩᱱᱤ ᱵᱟᱦᱨᱮ ᱠᱷᱚᱱ ᱚᱠᱚᱭ ᱦᱮᱡ ᱟᱠᱟᱱᱟ, ᱩᱱᱤ ᱡᱩᱫᱤ ᱱᱟᱥᱮᱱᱟᱜ ᱥᱤᱛᱩᱝ ᱠᱚᱨᱮ ᱦᱮᱡ ᱟᱠᱟᱱ ᱠᱷᱟᱱᱮ, ᱱᱟᱥᱮᱱᱟᱜ ᱦᱚᱲᱢᱚ ᱡᱩᱫᱤ ᱯᱚᱨᱤᱥᱨᱚᱢ ᱠᱟᱹᱡ ᱵᱮᱥᱤ ᱠᱟᱱᱟ, ᱩᱱᱤᱭᱟᱜ ᱦᱚᱲᱢᱚ ᱨᱮᱭᱟᱜ ᱞᱚᱞᱚ ᱪᱟᱯ ᱫᱚ ᱪᱟᱞᱟᱣ ᱠᱟᱱᱟ ᱵᱚᱦᱚᱜ ᱨᱮ᱾ ᱞᱚᱴᱟ ᱫᱟᱜ ᱛᱮ ᱡᱮᱢᱱᱤ ᱟᱹᱨᱩᱵ ᱮᱱᱟᱭ ᱱᱟᱝ, ᱵᱚᱦᱚᱜ ᱨᱮᱭᱟᱜ ᱞᱚᱞᱚ ᱪᱟᱯ ᱮᱠᱫᱚᱢ ᱥᱚᱡᱷᱮ ᱢᱚᱡᱷᱮ ᱡᱟᱸᱜᱟ ᱛᱮ ᱟᱬᱜᱚ ᱦᱮᱡ ᱮᱱᱟ᱾ ᱰᱟᱠᱛᱟᱨ ᱠᱚᱧ ᱠᱩᱞᱤ ᱟᱠᱟᱫ ᱠᱚᱣᱟ, ᱰᱟᱠᱛᱟᱨ ᱛᱟᱠᱚ ᱡᱚᱠᱷᱚᱱᱤᱧ ᱢᱮᱛᱟ ᱠᱚᱣᱟ, "ᱱᱚᱣᱟ ᱫᱚ ᱦᱩᱭᱮᱱ ᱫᱚ ᱟᱞᱮᱭᱟᱱ ᱦᱤᱥᱟᱹᱵ ᱛᱮᱫᱚ", ᱟᱫᱚ ᱞᱟᱹᱭᱫᱟ, "ᱴᱷᱤᱠ ᱜᱮ ᱦᱩᱭᱮᱱᱟ, ᱢᱮᱱᱠᱷᱟᱱ ᱟᱞᱮ ᱫᱚ ᱵᱟᱞᱮ ᱵᱟᱰᱟᱭ ᱛᱟᱦᱮᱸ ᱠᱟᱱ᱾" ᱛᱮᱦᱮᱧ ᱚᱱᱟ ᱠᱚ ᱵᱟᱝ ᱵᱟᱲᱟᱭ ᱠᱟᱛᱮ ᱟᱨᱚ ᱚᱱᱠᱟᱱᱟᱜ ᱛᱤᱱᱟᱹᱜ ᱜᱮ ᱵᱟᱠᱚ ᱵᱟᱲᱟᱭᱟ, ᱟᱨ ᱛᱤᱱᱟᱹᱜ ᱪᱚ ᱩᱱᱠᱩᱣᱟᱜ ᱯᱤᱪᱷᱞᱟᱹ ᱫᱚᱵᱚ ᱫᱟᱹᱲ ᱞᱟᱹᱜᱤᱫᱚᱜ ᱠᱟᱱᱟ, ᱚᱱᱟ ᱨᱮᱭᱟᱜ ᱥᱮᱥ ᱵᱟᱹᱱᱩᱜᱼᱟ᱾ ᱟᱫᱚ ᱚᱱᱟ ᱛᱮᱜᱮ ᱟᱵᱚᱣᱟᱱ ᱠᱟᱛᱷᱟ ᱠᱚ ᱞᱟᱹᱭᱟᱫ ᱠᱚᱣᱟ ᱱᱟᱝ, ᱱᱚᱣᱟ ᱫᱚ ᱵᱟᱝ ᱠᱟᱱᱟ ᱩᱱᱠᱩ ᱞᱮᱠᱟᱜ ᱯᱮ, ᱚᱱᱟ ᱠᱟᱛᱷᱟ ᱫᱚ ᱵᱟᱝ᱾ ᱱᱚᱜᱼᱚ ᱱᱚᱣᱟ ᱫᱚ ᱴᱷᱤᱠᱟ, ᱱᱚᱜᱼᱚ ᱱᱚᱣᱟ ᱛᱟᱵᱚ ᱰᱟᱦᱟᱨ᱾ ᱚᱱᱠᱟᱜᱮ ᱟᱨᱚ ᱡᱟᱦᱟᱸ ᱛᱤᱱᱟᱹᱜ ᱜᱮ ᱟᱹᱨᱤ ᱢᱮᱱᱟᱜ, ᱟᱵᱚᱣᱟᱜ ᱟᱹᱨᱤ, ᱢᱮᱱᱠᱷᱟᱱ ᱩᱱᱟᱹᱜ ᱞᱟᱹᱭ ᱠᱟᱛᱮ ᱦᱚᱸ ᱟᱵᱚ ᱱᱚᱣᱟ ᱵᱚᱨᱫᱷᱚᱢᱟᱱ ᱦᱚᱸ ᱪᱟᱞᱟᱜ ᱯᱮ, ᱛᱟᱦᱮᱸ ᱠᱟᱱᱟ ᱵᱚᱱ ᱢᱤᱫ ᱨᱮᱜᱮ ᱩᱱᱫᱚ᱾ ᱱᱟᱛᱮ ᱩᱲᱤᱥᱥᱟ ᱥᱮᱫ ᱦᱚᱸ ᱪᱟᱞᱟᱜ ᱢᱮ, ᱩᱲᱤᱭᱟᱹ ᱛᱟᱞᱟᱨᱮ ᱢᱮᱱᱟᱜ ᱠᱚᱣᱟ᱾ ᱱᱤᱛᱚᱜ ᱫᱷᱟᱹᱨᱤᱡ ᱚᱱᱟ ᱞᱟᱹᱭ ᱡᱮ ᱵᱟᱹᱵᱩ, ᱚᱱᱟ ᱠᱚᱫᱚ ᱵᱟᱝ ᱴᱷᱤᱠᱟ᱾ ᱱᱩᱱᱟᱹᱜ ᱞᱟᱹᱭ ᱠᱟᱛᱮ ᱦᱚᱸ ᱱᱚᱰᱮᱧ ᱨᱚᱲ ᱞᱮᱠᱪᱟᱨ ᱠᱟᱱᱟ, ᱡᱚᱠᱷᱚᱱᱤᱧ ᱪᱟᱞᱟᱜ ᱠᱷᱟᱱ ᱡᱩᱫᱤ ᱞᱟᱹᱭ ᱫᱟᱹᱧ, "ᱡᱟᱭᱜᱟ ᱫᱚ ᱟᱞᱚᱯᱮ ᱡᱚᱴᱮᱫᱟ, ᱚᱱᱟ ᱫᱚ ᱟᱵᱚᱣᱟᱜ ᱫᱚ ᱵᱟᱝ ᱠᱟᱱᱟ᱾" ᱵᱟᱝ ᱠᱟᱱᱟ, ᱪᱤᱠᱟᱹᱛᱮ ᱫᱤᱠᱩᱣᱟᱜ ᱦᱚᱸ ᱠᱟᱱᱟ? ᱵᱟᱝ ᱠᱟᱱᱟ, ᱟᱞᱮ ᱫᱚ ᱱᱚᱣᱟ ᱜᱮᱞᱮ ᱥᱮᱬᱟ ᱟᱠᱟᱫᱟ᱾ ᱞᱟᱹᱭ ᱠᱟᱛᱮ ᱦᱚᱸ, ᱵᱩᱡᱷᱟᱹᱣ ᱠᱟᱛᱮ ᱦᱚᱸ, ᱱᱩᱱᱟᱹᱜ ᱠᱟᱛᱮ ᱦᱚᱸ ᱦᱩᱴ ᱢᱮᱱᱛᱮ ᱡᱟᱭᱜᱟ ᱡᱚᱴᱮᱫ ᱜᱚᱫ ᱠᱮᱫ ᱛᱟᱵᱚᱱᱟ᱾ ᱱᱤᱛᱚᱜ ᱢᱮᱱᱟᱜ ᱛᱟᱯᱮᱭᱟ ᱥᱠᱩᱞ ᱠᱚᱨᱮ ᱛᱤᱱᱟᱹᱜ ᱵᱚ ᱠᱳᱞᱮᱫ ᱠᱚᱣᱟ, ᱡᱷᱚᱛᱚ ᱠᱚ ᱱᱚᱣᱟ ᱠᱚᱨᱮ ᱫᱚ ᱚᱱᱟ ᱜᱮ ᱛᱟᱠᱚ᱾ ᱡᱩᱫᱤ ᱢᱟᱥᱴᱟᱨ ᱡᱩᱫᱤ ᱡᱟᱭᱜᱟ ᱵᱟᱭ ᱡᱚᱴᱮᱫ ᱛᱟᱭᱟ, ᱩᱱᱤ ᱦᱚᱸ ᱱᱟᱢᱵᱟᱨ ᱨᱮ ᱠᱚ ᱠᱚᱢᱮᱭᱟ᱾ ᱟᱫᱚ ᱱᱚᱰᱮ ᱡᱩᱫᱤ ᱟᱵᱚ ᱵᱚ ᱵᱟᱨᱚᱱ ᱠᱟᱜᱼᱟ ᱱᱟᱝ, ᱩᱱᱤ ᱜᱤᱫᱽᱨᱟᱹᱭ ᱞᱟᱹᱭᱟ, "ᱛᱟᱦᱞᱮ ᱥᱠᱩᱞ ᱨᱮᱠᱚ ᱪᱮᱫ ᱠᱟᱣᱟᱫ ᱞᱮ ᱫᱚ?" ᱟᱭᱳ ᱵᱟᱵᱟ ᱠᱤᱱ ᱞᱟᱹᱭᱟ, "ᱦᱳᱭ, ᱱᱟᱦᱟᱜ ᱫᱚ ᱟᱫᱚᱢ ᱪᱤᱠᱟᱹᱭᱟ, ᱱᱟᱦᱟᱜ ᱜᱤᱫᱽᱨᱟᱹ ᱫᱚ ᱥᱠᱩᱞ ᱠᱚ ᱪᱟᱞᱟᱜ ᱠᱟᱱᱟ, ᱱᱚᱣᱟ ᱜᱮᱠᱚ ᱥᱮᱬᱟᱭᱮᱫᱟ᱾" ᱱᱚᱣᱟ ᱠᱚ ᱥᱮᱬᱟᱭᱮᱫ ᱫᱚ ᱵᱩᱜᱤᱭᱟ ᱥᱮ ᱵᱟᱹᱲᱤᱡᱼᱟ, ᱛᱩᱞᱟᱹ ᱡᱚᱠᱷᱟ ᱠᱟᱛᱮ ᱫᱚ ᱵᱟᱯᱮ ᱧᱮᱞᱟ᱾ ᱚᱱᱟ ᱛᱩᱞᱟᱹ ᱡᱚᱠᱷᱟ ᱠᱟᱛᱮ ᱧᱮᱞ ᱨᱮᱭᱟᱜ ᱞᱟᱹᱠᱛᱤ ᱢᱮᱱᱟᱜᱼᱟ᱾ ᱵᱟᱯᱞᱟ ᱟᱹᱨᱤ ᱠᱚᱨᱮᱱᱟᱜ ᱟᱫᱚ ᱦᱟᱱᱛᱮ ᱵᱩᱡᱷᱟᱹᱣ ᱚᱱᱠᱟ ᱰᱤᱴᱮᱞ ᱞᱮᱠᱷᱟᱱ ᱟᱢᱫᱟ ᱵᱟᱯᱞᱟ ᱟᱹᱨᱤ ᱠᱚᱨᱮᱱᱟᱜ ᱛᱮᱦᱮᱧ ᱚᱠᱟ ᱰᱟᱦᱟᱨ ᱛᱮᱵᱚ ᱛᱟᱲᱟᱢ ᱟᱠᱟᱫᱟ ᱱᱟᱝ, ᱦᱟᱯᱲᱟᱢ ᱠᱚ ᱚᱠᱟ ᱟᱹᱨᱤ ᱠᱚ ᱫᱚᱦᱚ ᱞᱮᱫᱟ, ᱢᱤᱫᱴᱮᱡ ᱦᱚᱸ ᱚᱱᱟ ᱨᱮ ᱟᱹᱨᱤ ᱵᱟᱵᱚ ᱠᱩᱥᱤᱭᱟᱜ ᱠᱟᱱᱟ᱾ ᱛᱮᱦᱮᱧ ᱚᱞᱚᱜ ᱯᱟᱲᱦᱟᱜ ᱠᱚᱲᱟ ᱜᱤᱫᱽᱨᱟᱹ ᱠᱚ ᱧᱮᱧᱟᱢ ᱠᱟᱱᱟ, ᱜᱟᱹᱲᱤ ᱜᱟᱹᱲᱤ ᱠᱩᱲᱤ ᱚᱲᱟᱜ ᱠᱷᱚᱱ ᱡᱮᱢᱚᱱ ᱥᱟᱢᱟᱱ ᱦᱤᱡᱩᱜ ᱢᱟ᱾ ᱱᱩᱱᱟᱹᱜ ᱫᱷᱟᱹᱨᱤᱡ ᱵᱷᱟᱹᱞᱟᱹᱭ ᱠᱚ ᱮᱦᱚᱵ ᱟᱠᱟᱫᱟ, ᱠᱩᱲᱤ ᱜᱤᱫᱽᱨᱟᱹ ᱤᱫᱤ ᱠᱮᱫᱮᱭᱟ, ᱡᱟᱦᱟᱸᱭ ᱚᱲᱟᱜ ᱠᱷᱚᱱ ᱡᱩᱫᱤ ᱵᱟᱝ ᱪᱟᱞᱟᱣ ᱟᱠᱟᱱ ᱛᱟᱢᱟ, ᱚᱸᱰᱮ ᱥᱟᱢᱟᱱ ᱵᱟᱠᱚ ᱤᱫᱤ ᱠᱟᱫᱟ ᱩᱱᱤ ᱥᱟᱶ᱾ ᱦᱟᱸᱰᱮ ᱠᱷᱚᱱ ᱦᱟᱸᱰᱮ ᱨᱮᱱ ᱟᱡ ᱨᱮᱱ ᱵᱟᱹᱵᱩ ᱨᱮᱱ ᱢᱤᱥᱨᱟ ᱛᱟᱠᱚ ᱠᱚ ᱢᱮᱛᱟᱭ ᱠᱟᱱᱟ, "ᱦᱮᱸ ᱫᱟᱫᱟ, ᱚᱠᱚᱭ ᱵᱷᱩᱠᱞᱟᱹ ᱚᱲᱟᱜ ᱠᱷᱚᱱᱮᱢ ᱟᱹᱜᱩ ᱠᱮᱫᱮᱭᱟ ᱵᱟᱹᱦᱩ ᱫᱚ, ᱪᱮᱫ ᱦᱚᱸ ᱵᱟᱭ ᱟᱹᱜᱩ ᱟᱠᱟᱫ ᱫᱚ?" ᱞᱟᱡᱟᱣ ᱛᱮ ᱥᱚᱨᱚᱢ ᱛᱮᱠᱚ ᱤᱫᱤ ᱡᱚᱝ ᱠᱟᱱ ᱨᱮᱦᱚᱸ, ᱚᱠᱟ ᱰᱟᱦᱟᱨ ᱛᱮᱠᱚ ᱛᱟᱲᱟᱢ ᱟᱠᱟᱫ ᱛᱟᱵᱚᱱᱟ ᱚᱱᱟ ᱫᱚ᱾ ᱦᱮᱸ, ᱱᱚᱣᱟ ᱛᱮ ᱵᱟᱝ ᱪᱤᱠᱟᱹᱭᱮᱱ ᱢᱟ, ᱢᱚᱬᱮ ᱦᱚᱲ ᱛᱤᱱᱟᱹᱜ ᱯᱮᱲᱟ ᱯᱟᱹᱲᱦᱟᱹ ᱠᱚ ᱠᱩᱞ ᱟᱠᱟᱫᱟ, ᱚᱱᱟ ᱜᱮᱛᱚ ᱵᱚ ᱠᱩᱞ ᱮᱫᱟ᱾ ᱜᱟᱯᱟ ᱦᱤᱞᱳᱜ ᱫᱚ ᱚᱱᱟ ᱫᱚ ᱰᱟᱣᱨᱤ ᱛᱮ ᱦᱤᱡᱩᱜᱼᱟ᱾ ᱟᱨ ᱰᱟᱣᱨᱤ ᱛᱮ ᱦᱮᱡ ᱞᱮᱱᱠᱷᱟᱱ ᱫᱚ ᱱᱤᱛᱚᱜ ᱫᱷᱟᱹᱨᱤᱡ ᱚᱠᱟ ᱰᱟᱦᱟᱨ ᱛᱮ ᱫᱤᱠᱩ ᱠᱚ ᱩᱱᱟᱹᱜ ᱠᱚ ᱠᱤᱥᱟᱹᱬ ᱟᱠᱟᱱᱟ, ᱚᱠᱟ ᱰᱟᱦᱟᱨ ᱛᱮᱠᱚ ᱪᱟᱞᱟᱣ ᱟᱠᱟᱱᱟ? ᱠᱩᱲᱤ ᱜᱤᱫᱽᱨᱟᱹ ᱞᱟᱡ ᱨᱮᱠᱚ ᱜᱚᱡ ᱮᱫ ᱠᱚᱣᱟ, ᱜᱟᱹᱫ ᱜᱟᱹᱫ ᱠᱩᱲᱤ ᱜᱤᱫᱽᱨᱟᱹ᱾ ᱪᱮᱫᱟᱜ? ᱡᱟᱱᱟᱢ ᱞᱮᱱᱠᱷᱟᱱᱤᱧ ᱵᱟᱯᱞᱟᱭᱟ ᱪᱤᱠᱟᱹᱛᱮ? ᱜᱚᱝᱮᱭᱟᱹᱧ ᱪᱤᱠᱟᱹᱛᱮ? ᱩᱱᱟᱹᱜ ᱴᱟᱠᱟ ᱛᱤᱧ ᱩᱠᱩᱨᱤ? ᱟᱵᱚ ᱱᱩᱱᱟᱹᱜ ᱵᱚ ᱨᱟᱹᱥᱠᱟᱹ ᱠᱟᱱᱟ, ᱚᱱᱟ ᱰᱟᱦᱟᱨ ᱛᱮ ᱚᱱᱛᱮ ᱜᱮ ᱛᱟᱲᱟᱢ ᱦᱩᱭᱩᱜᱼᱟ᱾ ᱱᱚᱣᱟ ᱜᱤᱧ ᱠᱟᱹᱢᱤᱭᱟ᱾ ᱱᱤᱧ ᱠᱚ ᱦᱚᱨᱚᱵᱚᱨᱚ ᱟᱠᱟᱫᱤᱧᱟ ᱯᱮ, ᱪᱮᱫᱟᱜ ᱱᱚᱝᱠᱟ ᱫᱚ ᱢᱤᱫᱴᱮᱱ ᱪᱮᱫ ᱦᱚᱸ ᱵᱟᱭ ᱤᱫᱤᱭᱟ, ᱪᱮᱫᱟᱜ? ᱚᱱᱟ ᱦᱚᱸᱧ ᱞᱟᱹᱭ ᱟᱵᱚᱣᱟ᱾ ᱢᱮᱱᱠᱷᱟᱱ ᱱᱤᱛᱚᱜ ᱫᱚ ᱵᱟᱹᱧ ᱤᱫᱤ ᱦᱚᱪᱚᱣᱟᱜᱼᱟ᱾ ᱢᱟᱹᱡᱷᱤ ᱵᱟᱵᱟ ᱛᱟᱠᱚᱧ ᱞᱟᱹᱭᱟᱫ ᱠᱚᱣᱟ, ᱮᱠᱫᱚᱢ ᱢᱤᱫᱴᱟᱝ ᱦᱚᱸ ᱚᱠᱟ ᱟᱹᱨᱤ ᱨᱮ ᱢᱮᱱᱟᱜᱼᱟ, ᱤᱱᱟᱹ ᱪᱷᱟᱲᱟ, ᱦᱟᱯᱲᱟᱢ ᱠᱚ ᱚᱠᱟ ᱠᱚ ᱟᱹᱨᱤ ᱠᱟᱫᱟ, ᱚᱱᱟ ᱪᱷᱟᱲᱟ ᱢᱤᱫᱴᱟᱝ ᱠᱟᱰᱮᱡ ᱦᱚᱸ ᱵᱟᱹᱧ ᱤᱫᱤ ᱦᱚᱪᱚᱣᱟᱜᱼᱟ᱾ ᱚᱱᱟᱛᱮ ᱠᱩᱲᱤ ᱜᱤᱫᱽᱨᱟᱹ ᱦᱚᱸ ᱫᱩᱠ ᱫᱚᱠᱚ ᱵᱩᱡᱷᱟᱹᱣ ᱜᱮᱭᱟ᱾ ᱵᱟᱯᱞᱟ ᱨᱮ ᱜᱚᱴᱟ ᱦᱟᱸᱰᱮ ᱪᱟᱞᱟᱣ ᱠᱟᱛᱮ ᱩᱫᱩᱜ ᱠᱮᱭᱟᱭ, ᱱᱚᱣᱟ ᱠᱚ ᱠᱳᱞ ᱠᱟᱣᱫᱤᱧᱟ, ᱱᱟᱣᱟ ᱠᱚ ᱠᱳᱞ ᱠᱟᱣᱫᱤᱧᱟ, ᱱᱟᱣᱟ ᱠᱚ ᱠᱳᱞ ᱠᱟᱣᱫᱤᱧᱟ, ᱱᱩᱱᱟᱹᱜ ᱥᱚᱱᱟ ᱪᱩᱲᱤ ᱠᱚ ᱠᱳᱞ ᱠᱟᱣᱫᱤᱧᱟ, ᱱᱩᱱᱟᱹᱜ ᱠᱚ ᱠᱳᱞ ᱠᱟᱣᱫᱤᱧᱟ᱾ ᱟᱨ ᱤᱱᱟᱹ ᱵᱟᱯᱞᱟ ᱚᱠᱛᱚ ᱨᱮ ᱡᱩᱫᱤ ᱥᱚᱱᱟ ᱪᱩᱲᱤ ᱦᱚᱸᱢ ᱠᱳᱞᱟᱭᱟ, ᱪᱮᱫ ᱦᱚᱸ ᱟᱯᱚᱛᱛᱤ ᱫᱚ ᱵᱟᱝ ᱠᱟᱱᱟ᱾ ᱪᱮᱫᱟᱜ? ᱩᱱ ᱡᱚᱠᱷᱚᱡ ᱫᱚᱠᱚ ᱧᱮᱞ ᱠᱟᱱᱟ, ᱫᱟᱹᱣᱲᱟᱹ ᱪᱮᱛᱟᱱ ᱨᱮ ᱥᱚᱱᱟ ᱪᱩᱲᱤ ᱦᱚᱨᱚᱜ ᱟᱭ ᱠᱷᱟᱱ ᱫᱩᱱᱤᱭᱟᱹ ᱦᱚᱲ ᱠᱚ ᱦᱮᱡ ᱟᱠᱟᱱ ᱫᱚ, ᱩᱱᱠᱩ ᱠᱚ ᱧᱮᱧᱮᱞ ᱠᱟᱱᱟ, ᱫᱚᱢᱮ ᱠᱚ ᱵᱚᱨᱤ ᱵᱚᱨᱚᱱ ᱠᱮᱫᱮᱭᱟ᱾ ᱩᱱ ᱫᱚᱭ ᱠᱳᱞ ᱠᱮᱫᱮᱭᱟ ᱚᱱᱟ ᱫᱚ, ᱚᱱᱟ ᱥᱚᱱᱟ ᱪᱩᱲᱤ ᱦᱚᱨᱚᱜ ᱠᱟᱛᱮ ᱜᱮ ᱡᱟᱶᱟᱭ ᱚᱲᱟᱜ᱾ ᱚᱱᱟ ᱡᱩᱫᱤ ᱤᱱᱟᱹ ᱛᱟᱠ ᱨᱮ ᱵᱟᱹᱧ ᱮᱢᱚᱜ ᱠᱟᱱᱟ, ᱤᱧ ᱜᱤᱧ ᱞᱟᱹᱭ ᱠᱮᱭᱟ, "ᱟᱞᱚᱯᱮ ᱤᱫᱤᱭᱟ, ᱵᱟᱹᱧ ᱮᱢᱚᱜᱼᱟ ᱱᱟᱝ, ᱵᱟᱹᱧ ᱤᱫᱤ ᱦᱚᱪᱚᱣᱟᱜᱼᱟ᱾" ᱤᱱᱤ ᱵᱟᱵᱟ ᱜᱮ ᱛᱟᱭᱱᱚᱢ ᱛᱮ ᱡᱚᱠᱷᱚᱱ ᱠᱩᱲᱤ ᱜᱤᱫᱽᱨᱟᱹ ᱚᱸᱰᱮᱧ ᱤᱫᱤ ᱛᱤᱧᱟ, ᱞᱟᱹᱭᱫᱟ, "ᱮ ᱵᱟᱹᱵᱩ, ᱱᱚᱣᱟ, ᱮ ᱢᱟᱹᱭ, ᱱᱚᱣᱟ ᱫᱚ ᱟᱵᱚ ᱚᱲᱟᱜ ᱨᱮᱭᱟᱜ ᱟᱠᱟᱱ ᱫᱚ, ᱱᱤᱛᱚᱜ ᱫᱚ ᱡᱩᱫᱤᱢ ᱤᱫᱤᱭᱟ, ᱡᱟᱦᱟᱱᱟᱜ ᱫᱚ ᱵᱚᱛᱚᱨ ᱫᱚ ᱵᱟᱹᱱᱩᱜ ᱛᱤᱧᱟ, ᱛᱚᱵᱮ ᱡᱚᱫᱷᱮ ᱵᱚᱸᱜᱟ ᱵᱟᱭ ᱵᱷᱟᱜᱮ ᱛᱟᱵᱚᱣᱟ᱾ ᱩᱱ ᱫᱚ ᱡᱚᱫᱷᱮ ᱵᱚᱸᱜᱟ ᱦᱤᱡᱩᱜᱼᱟ, ᱵᱮᱴᱟ, ᱱᱚᱝᱠᱟᱱ ᱟᱭᱳ ᱵᱟᱵᱟ ᱯᱮ ᱛᱮᱭᱟᱨᱚᱜ ᱠᱟᱱᱟ᱾ ᱩᱱ ᱫᱚ ᱠᱤᱱᱛᱩ ᱠᱩᱲᱤ ᱜᱤᱫᱽᱨᱟᱹ ᱨᱟᱜ ᱜᱩᱡᱩᱜ ᱨᱮᱦᱚᱸ ᱵᱟᱯᱮ ᱢᱮᱛᱟᱭᱟ ᱱᱟᱝ, ᱟᱫᱚ ᱞᱟᱹᱭᱟ, ᱩᱱᱤ ᱠᱩᱞᱤ ᱯᱮᱭᱟᱭ ᱱᱟᱝ, ᱦᱮᱸ ᱵᱟ, ᱦᱮᱸ ᱭᱩ, ᱡᱚᱫᱷᱮ ᱵᱚᱸᱜᱟ ᱫᱚ ᱚᱠᱟ ᱞᱮᱠᱟ? ᱞᱟᱹᱭᱟ, ᱡᱚᱫᱷᱮ ᱵᱚᱸᱜᱟ ᱫᱚ ᱵᱤᱴᱤ ᱱᱩᱱᱟᱹᱜ ᱠᱚ ᱯᱟᱹᱡᱤᱭᱟ, ᱪᱟᱞᱟᱣ ᱞᱮᱱᱠᱷᱟᱱᱮ ᱱᱚᱰᱮᱱᱟᱜ ᱚᱱᱟ ᱡᱟ ᱫᱷᱚᱱ ᱛᱮᱢ ᱤᱫᱤᱭᱮᱫ ᱫᱚ, ᱚᱱᱟ ᱥᱟᱶ ᱚᱸᱰᱮ ᱟᱢᱨᱮᱱ ᱜᱤᱫᱟᱹᱨ ᱯᱤᱫᱟᱹᱨ ᱠᱷᱚᱱ ᱡᱷᱚᱛᱚᱭ ᱡᱚᱢ ᱠᱚᱣᱟ᱾ ᱜᱤᱫᱽᱨᱟᱹ ᱫᱚ ᱵᱟᱠᱚ ᱛᱟᱦᱮᱱ ᱛᱟᱢᱟ᱾ ᱚᱠᱚᱭ ᱠᱩᱲᱤ ᱜᱤᱫᱽᱨᱟᱹᱭ ᱤᱫᱤᱭᱟ ᱚᱱᱟ ᱛᱟᱭᱱᱚᱢ ᱫᱚ? ᱟᱨ ᱪᱮᱫᱟᱜ ᱫᱚᱢ ᱵᱚᱛᱚᱨ ᱦᱚᱪᱚᱭᱮ ᱠᱟᱱᱟ? ᱮᱱᱟ ᱦᱚᱸᱛᱚ ᱵᱟᱯᱞᱟ ᱛᱟᱭᱱᱚᱢ ᱜᱮᱢ ᱠᱳᱞ ᱟᱫᱮᱭᱟ ᱩᱱ ᱫᱚ᱾ ᱡᱚᱠᱷᱚᱱᱮᱢ ᱠᱳᱞ ᱟᱫᱮᱭᱟ, ᱜᱟᱹᱰᱤ ᱛᱮᱢ ᱠᱳᱞᱟᱭ ᱠᱟᱱ ᱫᱚ, ᱚᱠᱟ ᱛᱟᱭᱱᱚᱢᱮᱢ ᱠᱳᱞᱟᱭ ᱠᱟᱱᱟ? ᱵᱟᱯᱞᱟ ᱯᱩᱭᱞᱩ ᱛᱚ ᱵᱟᱢ ᱠᱳᱞᱟᱭ ᱠᱟᱱᱟ᱾ ᱪᱮᱫᱟᱜ ᱚᱱᱟ ᱫᱚ ᱵᱟᱯᱮ ᱦᱤᱥᱟᱹᱵ ᱞᱮᱫᱟ? ᱩᱱ ᱡᱚᱠᱷᱚᱡ ᱫᱚ ᱜᱟᱱ ᱞᱮᱱᱟ, ᱱᱤᱛᱚᱜ ᱪᱮᱫᱟᱜ ᱵᱟᱝ ᱜᱟᱱ ᱞᱮᱱᱟ? ᱛᱟᱭᱱᱚᱢ ᱛᱮᱫᱚ ᱪᱮᱫᱟᱜ ᱫᱚ ᱵᱟᱝ ᱜᱟᱱᱚᱜ ᱠᱟᱱᱟ? ᱚᱠᱚᱭ ᱫᱚᱭ ᱧᱮᱞᱟ ᱵᱟᱹᱵᱩ? ᱫᱤᱥᱚᱢ ᱦᱚᱲ ᱫᱚ ᱚᱲᱟᱜ ᱠᱚ ᱡᱮ ᱡᱟᱨ ᱠᱚ ᱪᱟᱞᱟᱣᱮᱱ ᱫᱚ, ᱱᱩᱱᱟᱹᱜ ᱫᱚᱞᱮ ᱮᱢᱮᱫ ᱫᱚ, ᱚᱠᱚᱭ ᱫᱚᱭ ᱧᱮᱞᱟ? ᱠᱩᱲᱤ ᱜᱤᱫᱽᱨᱟᱹ ᱫᱚ ᱵᱟᱭ ᱮᱢᱟᱭ ᱠᱟᱱᱟ, ᱧᱮᱞ ᱦᱚᱪᱚᱜ ᱞᱟᱹᱜᱤᱫ ᱮ ᱮᱢᱟᱭ ᱠᱟᱱᱟ᱾ ᱠᱩᱲᱤ ᱜᱤᱫᱽᱨᱟᱹ ᱮᱢᱚᱜ ᱨᱮᱭᱟᱜ ᱟᱹᱨᱤ ᱢᱮᱱᱟᱜ ᱛᱟᱵᱚᱣᱟ, ᱚᱠᱟ ᱫᱤᱠᱩ ᱥᱚᱢᱟᱡᱽ ᱨᱮᱦᱚᱸ ᱵᱟᱹᱱᱩᱜᱼᱟ᱾ ᱛᱮᱦᱮᱧ ᱫᱚ ᱱᱚᱝᱠᱟ ᱠᱟᱛᱮ ᱱᱚᱣᱟ ᱟᱵᱚᱣᱟᱜ ᱱᱚᱝᱠᱟ ᱟᱹᱨᱤ ᱚᱠᱟ ᱛᱮᱯᱮ ᱤᱫᱤᱭᱮᱫᱟ ᱱᱟᱝ, ᱚᱱᱟ ᱫᱚᱧ ᱧᱮᱞ ᱧᱟᱢᱮᱫ ᱫᱚ᱾ ᱡᱩᱫᱤ ᱱᱚᱣᱟ ᱟᱹᱨᱤ ᱜᱮ ᱛᱟᱦᱮᱱᱟ ᱱᱟᱝ, ᱯᱟᱞᱮ ᱤᱧ ᱟᱹᱣᱨᱤ ᱜᱩᱡᱩᱜ ᱛᱮᱜᱮ ᱜᱩᱡᱩᱜ ᱰᱟᱦᱟᱨ ᱨᱮ ᱥᱩᱨ ᱠᱟᱹᱫᱟᱹᱧ, ᱢᱮᱱᱠᱷᱟᱱ ᱟᱹᱣᱨᱤ ᱜᱩᱡᱩᱜ ᱛᱮᱜᱮ ᱯᱟᱪᱷᱮ ᱧᱮᱞ ᱧᱟᱢ ᱚᱸᱰᱮ ᱠᱚ ᱜᱚᱡ ᱠᱮᱫᱟ, ᱜᱚᱡ ᱮᱱ ᱛᱟᱠᱚᱣᱟ, ᱴᱟᱠᱟ ᱵᱟᱠᱚ ᱮᱢ ᱫᱟᱲᱮᱭᱟᱜ ᱛᱮ᱾ ᱴᱟᱠᱟ ᱵᱟᱠᱚ ᱮᱢ ᱫᱟᱲᱮᱭᱟᱜ ᱛᱮ ᱚᱸᱰᱮ ᱨᱟᱹᱯᱩᱫ ᱮᱱᱟ᱾ ᱠᱩᱲᱤ ᱜᱤᱫᱽᱨᱟᱹ ᱱᱩᱱᱟᱹᱜ ᱴᱟᱠᱟ ᱠᱚ ᱠᱚᱠᱚᱭ ᱠᱟᱱ ᱛᱟᱦᱮᱸ ᱠᱟᱱ ᱡᱟᱶᱟᱭ ᱚᱲᱟᱜ ᱨᱮ, ᱵᱟᱠᱚ ᱮᱢ ᱫᱟᱲᱮᱭᱟᱫᱟ᱾ ᱦᱟᱥᱟ ᱟᱠᱷᱨᱤᱧ ᱠᱟᱛᱮ ᱩᱱᱟᱹᱜ ᱴᱟᱠᱟ ᱵᱟᱝ ᱦᱩᱭᱩᱜ ᱠᱟᱱ ᱛᱟᱵᱚᱱ, ᱚᱱᱟ ᱵᱟᱯᱞᱟ ᱨᱟᱹᱯᱩᱫ ᱮᱱ ᱛᱟᱠᱚᱣᱟ᱾ ᱱᱚᱝᱠᱟ ᱧᱮᱞ ᱦᱚᱴᱚ ᱠᱟᱜ ᱜᱮᱭᱟ ᱯᱟᱞᱮ᱾ ᱡᱩᱫᱤ ᱵᱟᱯᱮ ᱟᱠᱚᱴᱟ, ᱩᱱ ᱡᱚᱠᱷᱚᱡ ᱫᱚ ᱠᱩᱲᱤ ᱜᱤᱫᱽᱨᱟᱹ ᱫᱚ ᱪᱤᱠᱟᱹᱭᱮᱱ ᱛᱟᱢᱟ ᱟᱹᱱᱤᱡ? ᱛᱮᱦᱮᱧ ᱡᱚᱠᱷᱚᱱ ᱠᱩᱲᱤ ᱜᱤᱫᱽᱨᱟᱹ ᱟᱵᱚ ᱫᱚ ᱚᱲᱟᱜ ᱨᱤᱱᱤᱡ ᱞᱚᱠᱠᱷᱤ ᱢᱮᱱᱛᱮ ᱵᱚ ᱢᱮᱛᱟ ᱠᱚ ᱠᱟᱱᱟ, ᱚᱱᱠᱟ ᱜᱮᱵᱚ ᱫᱩᱞᱟᱹᱲ ᱟᱠᱚ ᱠᱟᱱᱟ᱾ ᱢᱮᱱᱠᱷᱟᱱ ᱩᱱ ᱫᱚ ᱪᱤᱞᱤᱢ ᱢᱮᱛᱟᱭᱟ? ᱩᱱᱠᱩ ᱞᱮᱠᱟᱢ ᱜᱚᱡ ᱜᱤᱰᱤᱭᱮᱭᱟ᱾ ᱚᱱᱟ ᱰᱟᱦᱟᱨ ᱛᱮ ᱫᱤᱠᱷᱩᱛ ᱵᱚ ᱛᱟᱲᱟᱢ ᱟᱠᱟᱫᱟ᱾ ᱱᱤᱛᱚᱜ ᱫᱷᱟᱹᱨᱤᱡ ᱱᱚᱰᱮ ᱛᱤᱱᱟᱹᱜ ᱢᱮᱱᱟᱜ ᱠᱚᱣᱟ ᱵᱟᱵᱟ ᱛᱟᱠᱚ, ᱛᱤᱱᱟᱹᱜ ᱢᱮᱱᱟᱜ ᱵᱚᱣᱟ ᱟᱵᱚ, ᱛᱤᱱᱟᱹᱜ ᱜᱚᱨᱚᱵᱽ ᱛᱤᱧ ᱱᱚᱣᱟ ᱥᱚᱢᱟᱡᱽ ᱪᱮᱛᱟᱱ ᱨᱮ᱾ ᱥᱩᱯᱨᱤᱢ ᱠᱳᱨᱴ ᱮ ᱟᱹᱨᱤᱭᱮᱫᱟ ᱠᱩᱲᱤ ᱜᱤᱫᱽᱨᱟᱹ ᱞᱟᱡ ᱨᱮ ᱵᱟᱯᱮ ᱜᱚᱡ ᱠᱚᱣᱟ᱾ ᱥᱩᱯᱨᱤᱢ ᱠᱳᱨᱴ ᱢᱟᱱᱮ ᱟᱭᱤᱱ, ᱟᱭᱤᱱ ᱦᱚᱸ ᱵᱟᱠᱚ ᱵᱟᱛᱟᱣ ᱮᱫᱟ᱾ ᱱᱩᱱᱟᱹᱜ ᱠᱚ ᱠᱟᱬᱟ ᱟᱠᱟᱱᱟ᱾ ᱤᱧ ᱜᱚᱴᱟ ᱵᱤᱦᱟᱨ ᱨᱮ, ᱵᱮᱝᱜᱚᱞ ᱨᱮ, ᱩᱲᱤᱥᱥᱟ ᱨᱮ, ᱡᱷᱟᱲᱠᱷᱚᱸᱰ ᱨᱮ ᱟᱵᱚ ᱦᱚᱲ ᱟᱛᱳᱧ ᱪᱟᱞᱟᱣ ᱟᱠᱟᱱᱟ᱾ ᱯᱟᱸᱡᱟ ᱟᱠᱟᱫ ᱠᱚᱣᱟᱧ, ᱚᱠᱚᱭ ᱠᱚᱲᱟ ᱜᱤᱫᱽᱨᱟᱹ ᱠᱩᱲᱤ ᱜᱤᱫᱽᱨᱟᱹ ᱠᱤᱱ ᱞᱟᱡ ᱨᱮ ᱥᱮ ᱟᱹᱣᱨᱤ ᱨᱮ ᱜᱤᱫᱽᱨᱟᱹ ᱠᱤᱱ ᱠᱩᱲᱤ ᱜᱤᱫᱽᱨᱟᱹ ᱠᱤᱱ ᱜᱚᱡ ᱟᱠᱟᱫ ᱠᱚᱣᱟ᱾ ᱱᱚᱣᱟ ᱯᱩᱱᱭᱟ ᱥᱴᱮᱴ ᱨᱮ ᱢᱤᱫᱴᱟᱝ ᱦᱚᱸ ᱵᱟᱹᱱᱩᱜ ᱟᱱᱟᱝ ᱱᱚᱝᱠᱟᱱᱟᱜ᱾ ᱱᱚᱜᱼᱚᱭ ᱢᱮᱱᱟᱜ ᱯᱮ ᱛᱤᱧ ᱫᱚ, ᱱᱚᱣᱟ ᱨᱮᱫᱚ ᱟᱯᱮ ᱪᱮᱛᱟᱱ ᱫᱚ ᱵᱟᱹᱧ ᱜᱚᱨᱚᱵᱟ᱾ ᱚᱠᱟᱨᱮ ᱩᱱᱠᱩ ᱞᱟᱠᱷ ᱞᱟᱠᱷ ᱴᱟᱠᱟ ᱠᱚ ᱩᱯᱟᱹᱭ ᱮᱫᱟ ᱱᱟᱝ, ᱟᱥᱢᱟᱱ ᱞᱮᱠᱟ ᱚᱲᱟᱜ ᱠᱚ ᱡᱩᱛ ᱠᱟᱣᱱᱟ, ᱩᱱᱠᱩ ᱠᱚ ᱚᱵᱷᱟᱵᱚᱜ ᱠᱟᱱᱟ ᱠᱩᱲᱤ ᱜᱤᱫᱽᱨᱟᱹ ᱡᱟᱶᱟᱭ ᱛᱮ᱾ ᱤᱧ ᱨᱮᱱ ᱚᱠᱟᱨᱮ ᱠᱩᱢᱵᱟᱹ ᱚᱲᱟᱜ ᱢᱮᱱᱟᱜ ᱛᱟᱠᱚᱣᱟ ᱱᱟᱝ, ᱡᱟᱦᱟᱸ ᱫᱤᱱ ᱠᱤᱱ ᱠᱷᱟᱴᱟᱣ ᱠᱟᱛᱮ ᱠᱤᱱ ᱟᱹᱥᱩᱞᱚᱜ ᱠᱟᱱᱟ, ᱢᱤᱫ ᱫᱤᱱ ᱦᱚᱸᱠᱚ ᱵᱟᱹᱠᱤᱱ ᱵᱷᱟᱵᱽᱱᱟ ᱟᱠᱟᱱᱟ, ᱪᱤᱠᱟᱹᱛᱮ ᱩᱱᱤ ᱠᱩᱲᱤ ᱜᱤᱫᱽᱨᱟᱹᱧ ᱜᱚᱝᱮᱭᱟ᱾ ᱢᱤᱫ ᱫᱤᱱ ᱠᱟᱛᱷᱟ ᱟᱹᱣᱨᱤ ᱠᱤᱱ ᱵᱷᱟᱵᱽᱱᱟᱜᱼᱟ᱾ ᱤᱧ ᱵᱟᱨᱭᱟ ᱠᱩᱲᱤ ᱜᱤᱫᱽᱨᱟᱹ ᱠᱤᱱ ᱛᱟᱦᱮᱸ ᱠᱤᱱ ᱛᱤᱧᱟᱹ ᱠᱷᱚᱱ ᱫᱤᱞᱞᱤ ᱨᱤᱧ ᱪᱟᱹᱠᱨᱤ ᱟᱹᱰᱤ ᱢᱟᱨᱟᱝᱟᱜ᱾ ᱴᱟᱠᱟ ᱫᱚ ᱤᱧ ᱫᱚ ᱫᱚᱦᱚ ᱫᱚ ᱵᱟᱹᱧ ᱵᱟᱲᱟᱭᱟ᱾ ᱥᱟᱱᱛᱟᱲ ᱦᱚᱯᱚᱱ ᱪᱮᱫ ᱴᱟᱠᱟᱢ ᱫᱚᱦᱚᱭᱟ? ᱡᱟᱦᱟᱸ ᱛᱤᱱᱟᱹᱜ ᱜᱮ ᱢᱮᱱᱟᱜ, ᱵᱟᱨᱭᱟ ᱠᱩᱲᱤ ᱜᱤᱫᱽᱨᱟᱹ ᱡᱚᱛᱚ ᱜᱷᱮᱨᱟᱣ ᱠᱟᱛᱮ ᱜᱟᱛᱮ ᱠᱚ ᱢᱤᱛᱟᱹᱧ ᱠᱟᱱᱟ, "ᱵᱟᱨᱭᱟ ᱵᱟᱨᱭᱟ ᱠᱩᱲᱤ ᱜᱤᱫᱽᱨᱟᱹ ᱢᱮᱱᱟᱜ ᱠᱤᱱ ᱛᱟᱢᱟ, ᱴᱟᱠᱟ ᱫᱚᱦᱚᱭ ᱢᱮ, ᱵᱟᱠᱷᱟᱱᱮᱢ ᱟᱨ ᱤᱫᱤ ᱠᱤᱱᱟ ᱠᱚ ᱪᱤᱠᱟᱹᱛᱮ? ᱟᱢᱮᱢ ᱡᱟᱶᱟᱭ ᱠᱤᱱᱟ ᱪᱤᱠᱟᱹᱛᱮ?" ᱟᱫᱚ ᱤᱧ ᱫᱚᱧ ᱵᱟᱲᱟᱭᱟ ᱟᱵᱚᱣᱟᱜ ᱥᱚᱢᱟᱡᱽ, ᱤᱧ ᱫᱚ ᱵᱟᱹᱵᱩ 5 ᱴᱟᱠᱟ ᱫᱚᱧ ᱧᱟᱢᱟ ᱠᱩᱲᱤ ᱜᱤᱫᱽᱨᱟᱹ ᱪᱮᱫ ᱞᱮᱠᱟ? ᱮᱢ ᱢᱟ ᱫᱩᱨᱮᱨ ᱠᱟᱛᱷᱟ, ᱤᱧ ᱜᱤᱧ ᱧᱟᱢᱟ 5 ᱴᱟᱠᱟ ᱫᱚᱧ ᱧᱟᱢ ᱫᱚ᱾ ᱤᱱᱟᱹ 5 ᱴᱟᱠᱟ ᱵᱟᱹᱧ ᱧᱟᱢ ᱞᱮᱠᱷᱟᱱ ᱥᱮ 7 ᱴᱟᱠᱟ ᱵᱟᱹᱧ ᱧᱟᱢ ᱞᱮᱠᱷᱟᱱ ᱥᱮ 3 ᱴᱟᱠᱟ ᱵᱟᱹᱧ ᱧᱟᱢ ᱞᱮᱠᱷᱟᱱ ᱤᱧ ᱜᱤᱫᱽᱨᱟᱹ ᱫᱚ ᱵᱟᱹᱧ ᱤᱫᱤ ᱦᱚᱪᱚ ᱟᱠᱚᱣᱟ᱾ ᱟᱯᱮ ᱯᱮ ᱢᱮᱛᱟᱹᱧ ᱠᱟᱱᱟ ᱮᱢᱚᱜ ᱦᱩᱭᱩᱜᱼᱟ᱾ ᱩᱱᱟᱹᱜ ᱠᱚ ᱛᱟᱦᱮᱸ ᱠᱟᱱᱟ ᱯᱚᱱᱰᱤᱛ ᱠᱚ, ᱞᱟᱹᱭ ᱫᱟᱠᱚ ᱱᱚᱣᱟ ᱫᱚ ᱥᱚᱢᱵᱷᱚᱵ ᱜᱮ ᱵᱟᱝ ᱠᱟᱱᱟ ᱱᱚᱛᱮᱱᱟᱜ ᱡᱩᱜᱽ ᱨᱮᱫᱚ᱾ ᱚᱠᱚᱭᱮ ᱥᱚᱢᱵᱷᱚᱵ ᱟᱠᱟᱫᱟ? ᱱᱚᱰᱮ ᱛᱤᱱᱟᱹᱜ ᱢᱮᱱᱟᱜ ᱠᱚᱣᱟ ᱠᱷᱮᱨᱣᱟᱞ ᱦᱚᱯᱚᱱ ᱢᱟᱹᱡᱷᱤ ᱵᱟᱵᱟ ᱛᱟᱠᱚ, ᱩᱱᱠᱩ ᱠᱚ ᱥᱚᱢᱵᱷᱚᱵ ᱦᱚᱪᱚ ᱟᱠᱟᱫᱟ᱾ ᱩᱱᱠᱩᱣᱟᱜ ᱜᱚᱨᱚᱵ ᱛᱮ ᱤᱧ ᱦᱚᱸᱛᱚ ᱵᱟᱠᱷᱟᱧ ᱜᱚᱨᱚᱵ ᱟᱠᱟᱫᱟ᱾ ᱤᱧ ᱫᱚ ᱱᱚᱣᱟ ᱟᱹᱨᱤ ᱫᱚ ᱵᱟᱹᱧ ᱛᱚᱞ ᱟᱠᱟᱫᱟ᱾ ᱟᱨ ᱚᱠᱚᱭ ᱠᱚ ᱛᱚᱞ ᱟᱠᱟᱫ ᱛᱤᱧᱟᱹ ᱦᱟᱯᱲᱟᱢ ᱠᱚ, ᱩᱱᱠᱩ ᱪᱮᱛᱟᱱ ᱨᱮ ᱜᱚᱨᱚᱵ ᱛᱟᱦᱮᱱ ᱛᱟᱵᱚ ᱢᱟ᱾ ᱚᱠᱚᱭ ᱠᱚ ᱵᱟᱧᱪᱟᱣ ᱟᱹᱜᱩ ᱟᱠᱟᱫᱟ, ᱩᱱᱠᱩ ᱪᱮᱛᱟᱱ ᱨᱮ ᱜᱚᱨᱚᱵ ᱛᱟᱦᱮᱱ ᱛᱟᱵᱚ ᱢᱟ᱾ ᱛᱮᱦᱮᱧ ᱫᱚ ᱩᱱᱠᱩ ᱪᱮᱛᱟᱱ ᱨᱮ ᱜᱚᱨᱚᱵ ᱵᱟᱹᱱᱩᱜ ᱛᱟᱵᱚ ᱛᱮ ᱯᱟᱪᱷᱮ ᱚᱱᱟ ᱵᱚ ᱨᱟᱹᱯᱩᱫ ᱮᱫ᱾ ᱦᱟᱸᱰᱮ ᱠᱚ ᱤᱫᱤ ᱠᱮᱫᱮᱭᱟ ᱱᱟᱝ, ᱤᱱᱟᱹᱜᱮ ᱵᱟᱯᱮ ᱥᱟᱦᱟᱣ ᱫᱟᱲᱮᱭᱟᱜ ᱠᱟᱱᱟ᱾ ᱚᱸᱰᱮ ᱡᱚᱠᱷᱚᱱ ᱡᱟᱶᱟᱭ ᱚᱲᱟᱜ ᱨᱮᱠᱚ ᱮᱜᱮᱨᱮ ᱠᱟᱱ ᱛᱟᱢᱟ ᱦᱚᱯᱚᱱ ᱮᱨᱟ, ᱚᱠᱚᱭ ᱵᱷᱩᱠᱲᱟᱹ ᱚᱲᱟᱜ ᱠᱷᱚᱱᱟᱜ ᱟᱹᱜᱩ ᱠᱮᱫᱮᱭᱟ? ᱪᱟᱞᱟᱣ ᱠᱟᱛᱮ ᱚᱱᱠᱟᱱᱟᱜ ᱢᱤᱫᱴᱟᱝ ᱨᱤᱧ ᱪᱟᱞᱟᱣ ᱟᱠᱟᱱᱟ, ᱢᱤᱫᱴᱟᱝ ᱠᱚᱥᱴᱚ ᱫᱚ ᱦᱩᱭᱩᱜ ᱜᱮᱭᱟ᱾ ᱵᱷᱟᱜᱮ ᱚᱲᱟᱜ ᱨᱮᱜᱮᱧ ᱮᱢ ᱠᱮᱫᱮᱭᱟ ᱢᱤᱫᱴᱮᱱ ᱯᱮᱲᱟ ᱦᱚᱲ ᱜᱮ᱾ ᱪᱟᱞᱟᱣ ᱮᱱᱟ, ᱪᱟᱞᱟᱣ ᱠᱟᱛᱮ ᱚᱸᱰᱮ ᱞᱟᱹᱭᱫᱟ, "ᱠᱩᱢᱟᱹᱝ, ᱟᱢ ᱦᱚᱛᱮᱡ ᱛᱮᱜᱮ", ᱠᱩᱢᱟᱹᱝ ᱠᱩᱲᱤ ᱠᱟᱱᱟᱭ, ᱞᱟᱹᱭ, "ᱟᱢ ᱦᱚᱛᱮᱡ ᱛᱮᱜᱮ ᱪᱮᱫ ᱦᱚᱸ ᱵᱟᱹᱧ ᱟᱹᱜᱩ ᱟᱠᱟᱫ ᱛᱮ ᱤᱧ ᱮᱜᱮᱨ ᱟᱠᱟᱫᱤᱧᱟ ᱠᱚ᱾ ᱟᱨᱚ ᱛᱤᱱᱟᱹᱜ ᱪᱚᱠᱚ ᱥᱟᱥᱮᱛᱤᱧ᱾" ᱟᱫᱚᱧ ᱞᱟᱹᱭᱫᱟ, "ᱴᱷᱤᱠ ᱜᱮᱭᱟ ᱵᱩᱲᱦᱤ, ᱤᱱᱠᱟᱹ ᱛᱮᱜᱮ ᱛᱟᱦᱮᱸ ᱦᱟᱛᱟᱲᱚᱜ ᱢᱮ᱾ ᱛᱚᱵᱮ ᱡᱚᱠᱷᱚᱱ ᱵᱟᱞᱟᱭᱟ ᱡᱚᱢ ᱧᱩ ᱦᱩᱭᱩᱜ ᱠᱟᱱᱟ, ᱦᱟᱛᱚᱢ ᱠᱩᱢᱟᱹᱝ ᱫᱚ ᱡᱮᱢᱚᱱ ᱟᱢ ᱵᱟᱢ ᱞᱟᱹᱭᱟᱠᱤᱱ ᱢᱟ, ᱦᱟᱛᱚᱢ ᱠᱩᱢᱟᱹᱝ ᱫᱚ ᱡᱚᱠᱷᱚᱱ ᱠᱚ ᱦᱚᱦᱚᱣᱟᱠᱤᱱ ᱢᱟ᱾" ᱫᱤᱞᱞᱤ ᱨᱮ ᱢᱮᱱᱟᱭᱟ ᱩᱱ ᱡᱚᱠᱷᱚᱡ, ᱫᱤᱭᱮ ᱰᱮᱴ ᱮᱱᱟ ᱱᱟᱝ, ᱯᱷᱞᱟᱭᱤᱴ ᱛᱮ ᱦᱮᱡ ᱠᱟᱛᱮ ᱞᱤᱧ ᱮᱴᱮᱱᱰ ᱟᱠᱟᱫᱟ᱾ ᱟᱹᱞᱤᱧ ᱞᱤᱧ ᱪᱟᱞᱟᱣ ᱟᱠᱟᱱᱟ ᱩᱱᱤ ᱡᱟᱶᱟᱭ ᱴᱷᱮᱱ, ᱵᱷᱟᱜᱮ ᱚᱲᱟᱜ ᱨᱮ᱾ ᱪᱟᱞᱟᱣ ᱠᱟᱛᱮ ᱡᱚᱠᱷᱚᱱ ᱛᱤ ᱡᱟᱸᱜᱟ ᱠᱚ ᱟᱹᱨᱩᱵ ᱠᱮᱫ ᱞᱮᱭᱟ, ᱟᱹᱰᱤ ᱡᱳᱨ ᱤᱭᱟᱹ ᱫᱚ ᱵᱟᱞᱟᱭᱟ ᱡᱚᱢ ᱧᱩ ᱨᱮᱭᱟᱜ ᱫᱚ ᱟᱹᱰᱤ ᱟᱹᱨᱤ ᱛᱟᱵᱚ ᱛᱚ, ᱟᱹᱰᱤ ᱪᱮᱦᱨᱟ ᱟᱹᱨᱤ, ᱫᱚᱢᱮᱧ ᱠᱩᱥᱤᱭᱟᱫᱟ᱾ ᱟᱫᱚ ᱛᱤ ᱡᱟᱸᱜᱟ ᱟᱹᱨᱩᱵ ᱠᱟᱛᱮ ᱟᱫᱚ ᱫᱟᱜ ᱧᱩ ᱠᱚ ᱤᱫᱤ ᱠᱚ ᱞᱟᱹᱜᱤᱫ, ᱞᱚᱴᱟ ᱫᱟᱜ ᱵᱟᱹᱧ ᱥᱟᱵᱟ, ᱞᱚᱴᱟ ᱫᱟᱜ ᱵᱟᱹᱧ ᱨᱟᱠᱟᱵᱟ, ᱱᱚᱣᱟ ᱦᱚᱛᱮᱡ ᱛᱮᱜᱮ ᱤᱧ ᱫᱚ ᱡᱚᱢ ᱞᱟᱹᱜᱤᱫ ᱫᱚ ᱵᱟᱹᱧ ᱦᱮᱡ ᱟᱠᱟᱱᱟ᱾ ᱜᱷᱚᱴᱚᱱᱟ ᱫᱚ ᱪᱮᱫᱟᱜ ᱡᱚᱢ ᱧᱩ ᱚᱱᱟ ᱫᱚ ᱡᱷᱚᱛᱚ ᱢᱚᱡᱟ ᱜᱮᱢ ᱪᱟᱵᱟ ᱜᱚᱫ ᱫᱚ᱾ ᱪᱮᱫ ᱨᱚᱲ ᱵᱤᱱ ᱥᱮᱬᱟ ᱟᱱᱟ? ᱤᱧ ᱫᱚ ᱡᱚᱢ ᱧᱩ ᱞᱟᱹᱜᱤᱫ ᱫᱚ ᱵᱟᱹᱧ ᱦᱮᱡ ᱟᱠᱟᱱᱟ, ᱤᱧ ᱫᱩᱧ ᱵᱟᱲᱟᱭᱟ ᱱᱚᱣᱟ ᱵᱷᱟᱜᱮ ᱚᱲᱟᱜ ᱨᱮ ᱠᱩᱲᱤ ᱜᱤᱫᱽᱨᱟᱹᱧ ᱮᱢ ᱞᱮᱫᱮᱭᱟ, ᱟᱹᱥᱩᱞᱚᱜ ᱛᱤᱧᱟᱭ᱾ ᱛᱮᱦᱮᱧ ᱫᱚ ᱤᱧᱤᱡ ᱠᱩᱲᱤ ᱜᱤᱫᱽᱨᱟᱹ ᱪᱮᱫ ᱦᱚᱸ ᱵᱟᱭ ᱟᱹᱜᱩ ᱫᱟᱲᱮ ᱠᱟᱣᱫ ᱛᱮ ᱵᱷᱩᱠᱞᱟᱹ ᱚᱲᱟᱜ ᱯᱮ ᱞᱟᱹᱭᱫᱟ, ᱪᱮᱫᱟᱜ ᱚᱱᱟ ᱫᱚᱨᱠᱟᱨ ᱛᱟᱯᱮ? ᱤᱧ ᱫᱚ ᱩᱱᱟᱹᱜ ᱠᱟᱛᱷᱟ ᱫᱚ ᱵᱟᱹᱧ ᱵᱟᱲᱟᱭᱟ, ᱪᱮᱫ ᱫᱚᱨᱠᱟᱨ ᱛᱟᱯᱮ ᱵᱟᱝ ᱛᱟᱯᱮ᱾ ᱡᱟᱶᱟᱭᱤᱧ ᱢᱮᱛᱟᱭ ᱠᱟᱱᱟ, ᱥᱟᱵ ᱟᱹᱜᱩ ᱠᱮᱫᱮᱭᱟᱹᱧ, ᱡᱟᱶᱟᱭᱤᱧ ᱢᱮᱛᱟᱭ ᱠᱟᱱᱟ, ᱜᱟᱹᱰᱤ ᱡᱚᱲᱟᱣ ᱢᱮ᱾ ᱟᱡ ᱡᱩᱫᱤ ᱨᱟᱹᱜᱤ ᱠᱟᱱᱟ, ᱞᱟᱹᱭᱫᱟ, ᱟᱢ ᱦᱩᱭ ᱤᱫᱤ ᱛᱚᱨᱟᱭᱟᱢ, ᱚᱠᱚᱭ ᱟᱹᱥᱩᱞᱮᱭᱟᱭ? ᱟᱨ ᱟᱹᱵᱤᱱ ᱵᱟᱱᱟᱨ, ᱠᱩᱢᱟᱹᱧ ᱠᱚᱲᱟ ᱟᱨ ᱱᱚᱜᱼᱚᱭ ᱠᱩᱢᱟᱹᱧ ᱠᱩᱲᱤ ᱡᱟᱶᱟᱭ, ᱠᱩᱢᱟᱹᱧ ᱠᱩᱲᱤ ᱟᱨ ᱠᱩᱢᱟᱹᱧ ᱠᱚᱲᱟ, ᱠᱩᱲᱤ ᱡᱟᱶᱟᱭ, ᱟᱹᱵᱤᱱ ᱦᱚᱸ ᱫᱮᱡᱚᱜ ᱵᱤᱱ, ᱜᱟᱹᱰᱤ ᱞᱟᱜᱟᱭ ᱵᱤᱱ, ᱪᱚᱞᱚ ᱵᱚᱱ, ᱤᱫᱤ ᱢᱤᱭᱟᱹᱧ ᱟᱨ ᱡᱚᱱᱚᱢ ᱵᱷᱳᱨ ᱚᱸᱰᱮᱧ ᱫᱚᱦᱚ ᱢᱮᱭᱟ᱾ ᱪᱮᱫ ᱮᱢ ᱢᱚᱱᱮᱭ ᱠᱟᱫᱟ? ᱤᱧ ᱫᱚ ᱵᱟᱹᱧ ᱡᱚᱢ ᱛᱟᱢᱟ᱾ ᱠᱷᱟᱹᱯᱟᱹᱨᱤ ᱡᱚᱜᱟᱣ ᱦᱩᱭ ᱞᱮᱱᱟ, ᱡᱟᱸᱜᱟ ᱨᱮ ᱚᱵᱟᱜ ᱞᱮᱱᱟ ᱠᱚ ᱚᱱᱟ ᱟᱛᱳ ᱨᱮᱱ ᱦᱚᱲ᱾ ᱡᱩᱫᱤ ᱡᱟᱦᱟᱸᱭ ᱠᱩᱲᱤ ᱜᱤᱫᱽᱨᱟᱹ ᱱᱚᱝᱠᱟ ᱠᱚ ᱮᱜᱮᱨ ᱞᱮᱫ ᱠᱷᱟᱱ, ᱟᱫᱚ ᱵᱟᱵᱟ ᱵᱟᱝ ᱨᱟᱠᱟᱵᱼᱟ, ᱱᱚᱣᱟ ᱫᱚᱞᱮ ᱵᱷᱩᱞ ᱟᱠᱟᱫᱟ᱾ ᱢᱤᱫ ᱵᱟᱨ ᱫᱚ ᱚᱱᱠᱟ ᱥᱟᱥᱟᱵ ᱦᱩᱭᱩᱜᱼᱟ, ᱠᱮᱴᱮᱡᱚᱜ ᱦᱚᱸ ᱦᱩᱭᱩᱜᱼᱟ᱾ ᱟᱨ ᱡᱩᱫᱤ ᱪᱮᱫ ᱦᱚᱸ ᱵᱟᱯᱮ ᱨᱚᱲᱟ, ᱦᱮᱸ, ᱞᱟᱹᱭ ᱜᱮᱭᱟ ᱠᱚ, ᱚᱱᱟ ᱫᱚ ᱞᱟᱹᱭ ᱡᱚᱠᱷᱚᱡ ᱫᱚᱠᱚ ᱞᱟᱹᱭ ᱜᱮᱭᱟ, ᱵᱟᱝ ᱵᱟᱵᱟ, ᱚᱱᱟ ᱞᱟᱹᱭᱟᱜ ᱜᱮ ᱛᱟᱭᱱᱚᱢ ᱛᱮᱫᱚ ᱥᱟᱹᱨᱤ ᱤᱫᱤᱜᱼᱟ᱾ ᱚᱱᱟᱛᱮ ᱟᱵᱚᱣᱟᱜ ᱫᱟᱭᱤᱛᱛᱚ ᱟᱹᱰᱤ ᱵᱮᱥᱤᱭᱟᱱᱟ᱾ ᱟᱵᱚ ᱪᱮᱫ ᱞᱮᱠᱟ ᱠᱟᱛᱮ ᱵᱚ ᱪᱟᱞᱟᱣ ᱮᱫᱟ ᱛᱮᱦᱮᱧ ᱫᱷᱟᱹᱨᱤᱡ, ᱵᱤᱦᱟᱹ ᱨᱮ ᱵᱟᱯᱞᱟ ᱨᱮ ᱚᱠᱟ ᱟᱹᱨᱤ ᱢᱮᱱᱟᱜ ᱠᱚᱣᱟ ᱦᱟᱯᱲᱟᱢ ᱠᱚᱣᱟᱜ, ᱚᱱᱟ ᱟᱹᱨᱤ ᱞᱮ ᱜᱟᱞᱢᱟᱨᱟᱣ ᱠᱮᱫᱟ᱾ ᱟᱨ ᱚᱱᱟ ᱟᱹᱨᱤ ᱠᱟᱴᱟᱭ ᱠᱟᱴᱟᱭ ᱚᱱᱟ ᱟᱹᱨᱤ ᱛᱮ ᱛᱟᱲᱟᱢ ᱨᱮᱭᱟᱜ ᱟᱨᱫᱟᱥ ᱤᱧ ᱫᱚᱦᱚ ᱟᱠᱟᱫᱟ᱾